ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱟᱨ ᱛᱮᱦᱮᱧ ᱫᱚ ᱡᱟᱦᱟᱸ ᱩᱲᱤᱥᱥᱟ ᱨᱮ ᱧᱮᱞ ᱧᱟᱢᱚᱜ ᱠᱟᱱᱟ, ᱟᱨᱮᱞ ᱧᱩᱨ ᱠᱟᱛᱮᱫ ᱥᱟᱱᱟᱢ ᱚᱲᱟᱜ ᱠᱚ ᱨᱟᱹᱯᱩᱫ ᱪᱟᱵᱟᱣ ᱟᱠᱟᱱ ᱛᱟᱠᱚᱣᱟ ᱥᱮ ᱰᱟᱹᱝᱨᱤ ᱢᱮᱨᱚᱢ ᱠᱚᱠᱚ ᱵᱚᱸᱜᱟ ᱛᱟᱞᱟᱣ ᱟᱠᱟᱱ ᱛᱟᱠᱚᱣᱟ᱾ ᱛᱚ ᱚᱱᱟ ᱠᱚ ᱱᱤᱭᱮ ᱜᱮᱵᱚᱱ ᱜᱟᱯᱟᱞᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱵᱟᱝ ᱜᱷᱚᱴᱟᱣ ᱠᱟᱱᱟ᱾ ᱟᱹᱰᱤ ᱟᱭᱢᱟ ᱥᱮᱨᱢᱟ ᱯᱚᱨᱮ ᱱᱚᱝᱠᱟᱱᱟᱜ ᱜᱷᱚᱴᱚᱱᱟ ᱧᱮᱞᱚᱜ ᱠᱟᱱᱟ᱾ ᱫᱷᱚᱨᱚᱢ ᱯᱨᱚᱢᱳᱴ ᱨᱮᱭᱟᱜ ᱠᱟᱦᱟᱱᱟ ᱵᱟᱝ ᱠᱟᱱᱟ, ᱥᱮ ᱢᱤᱫᱴᱮᱡ ᱫᱷᱚᱨᱚᱢ ᱱᱤᱪᱟ ᱫᱮᱠᱷᱟᱣ ᱥᱮ ᱢᱤᱫᱴᱮᱡ ᱫᱷᱚᱨᱚᱢ ᱩᱪᱟ ᱫᱮᱠᱷᱟᱣ ᱨᱮᱭᱟᱜ ᱤᱧᱟᱹᱜ ᱩᱫᱽᱫᱮᱥᱥᱚ ᱵᱟᱝ ᱠᱟᱱᱟ᱾ ᱤᱧᱟᱹᱜ ᱢᱮᱱ ᱠᱟᱱᱟ ᱠᱤ ᱟᱢ ᱡᱟᱦᱟᱸᱴᱟᱜ ᱵᱟᱢ ᱠᱩᱥᱤᱭᱟᱜ ᱠᱟᱱᱟ, ᱛᱚ ᱚᱱᱟ ᱦᱚᱸ ᱵᱟᱹᱲᱤᱡ ᱟᱞᱚᱢ ᱠᱩᱨᱩᱢᱩᱴᱩᱭᱟ᱾ ᱪᱮᱠᱟ ᱞᱮᱠᱟᱛᱮ ᱢᱚᱭᱩᱨᱵᱷᱚᱸᱡᱽ ᱥᱮᱫ ᱠᱷᱚᱱ ᱱᱚᱝᱠᱟᱱᱟᱜ ᱵᱷᱤᱰᱤᱭᱳ ᱯᱷᱩᱴᱮᱡᱽ ᱦᱚᱸ ᱟᱯᱮ ᱥᱠᱨᱤᱱ ᱯᱟᱠᱟᱨ ᱨᱮ ᱧᱮᱞ ᱠᱚᱜ ᱯᱮᱭᱟ ᱠᱤ ᱵᱟᱭᱵᱮᱞ ᱯᱩᱛᱷᱤ ᱤᱥᱟᱹᱭ ᱥᱚᱢᱟᱡᱽ ᱨᱮᱠᱚ ᱤᱥᱟᱹᱭ ᱦᱚᱲᱟᱜ ᱠᱟᱱᱟ, ᱚᱱᱟ ᱫᱟᱜ ᱨᱮᱠᱚ ᱟᱹᱛᱩ ᱜᱤᱰᱤ ᱠᱟᱜ ᱠᱟᱱᱟ ᱠᱚ, ᱡᱮᱨᱮᱫ ᱫᱟᱠᱚ ᱟᱨ ᱟᱭᱢᱟ ᱞᱮᱠᱟᱱᱟᱜ ᱪᱤᱡᱽ ᱚᱱᱟ ᱨᱮ ᱦᱚᱲ ᱪᱟᱞᱟᱣ ᱣᱟᱞᱟ ᱦᱚᱲ ᱠᱚ ᱥᱟᱱᱛᱷᱟᱭ ᱵᱟᱥ ᱠᱚ ᱤᱫᱤ ᱠᱟᱛᱮ ᱠᱚᱣᱟ ᱠᱚ᱾ ᱚᱠᱚᱭ ᱫᱚ ᱟᱵᱚ ᱥᱚᱢᱟᱡᱽ ᱨᱮᱵᱚᱱ ᱢᱮᱱᱟ ᱠᱤ ᱢᱟᱨᱮ ᱦᱚᱨᱟ ᱨᱮ ᱟᱹᱜᱩ ᱵᱟᱠᱷᱨᱟ ᱛᱮ, ᱟᱵᱚᱣᱟᱜ ᱥᱚᱢᱟᱡᱽ ᱨᱮ ᱦᱚᱨᱟ ᱵᱟᱹᱜᱤ ᱠᱟᱛᱮ ᱩᱱᱠᱩ ᱮᱴᱟᱜ ᱥᱚᱢᱟᱡᱽ ᱨᱮ ᱠᱟᱠᱷᱟᱱ ᱛᱮ᱾ ᱟᱨ ᱚᱱᱟ ᱪᱤᱡᱽ ᱠᱚ ᱡᱮᱨᱮᱫᱟᱜ ᱠᱟᱱᱟ ᱠᱚ, ᱪᱤᱠᱟᱣᱟᱜ ᱠᱟᱱᱟ ᱠᱚ᱾ ᱟᱵᱚ ᱵᱚᱱ ᱢᱮᱱᱟ ᱠᱤ ᱟᱢ ᱚᱱᱟ ᱯᱩᱛᱷᱤᱢ ᱡᱮᱨᱮᱫᱟᱜ ᱠᱟᱱᱟ, ᱡᱟᱦᱟᱸ ᱞᱮᱠᱟ ᱢᱟᱲᱟᱝ ᱞᱮᱱ ᱟᱵᱚ ᱟᱭᱢᱟ ᱦᱚᱲ ᱚᱱᱛᱮ ᱢᱚᱭᱩᱨᱵᱷᱚᱸᱡᱽ ᱥᱮᱫ ᱨᱮᱱ ᱥᱮ ᱟᱭᱢᱟ ᱞᱮᱠᱟᱱ ᱛᱟᱢᱟᱢ ᱡᱟᱭᱜᱟ ᱨᱮᱱ ᱵᱟᱭᱵᱮᱞ ᱠᱚ ᱡᱮᱨᱮᱫᱟᱜ ᱠᱟᱱᱟ ᱠᱚ, ᱚᱱᱟ ᱵᱟᱭᱵᱮᱞ ᱡᱮᱨᱮᱫ ᱠᱟᱛᱮ ᱟᱢ ᱪᱮᱫ ᱮᱢ ᱧᱟᱢᱟ? ᱟᱢ ᱚᱱᱟ ᱵᱟᱭᱵᱮᱞ ᱨᱮᱭᱟᱜ ᱟᱢ ᱯᱟᱲᱦᱟᱜ ᱢᱮ, ᱟᱢ ᱦᱟᱦᱟᱲᱟ ᱥᱚᱵᱫ ᱚᱱᱟ ᱨᱮ ᱟᱹᱰᱤ ᱵᱟᱹᱲᱤᱡ ᱛᱮᱢ ᱵᱩᱡᱷᱟᱹᱣᱟ᱾ ᱤᱧ ᱵᱟᱹᱧ ᱢᱮᱛᱟᱢ ᱠᱟᱱᱟ ᱟᱢ ᱤᱥᱟᱹᱭ ᱫᱷᱚᱨᱚᱢ ᱟᱯᱱᱟᱨ ᱢᱮ, ᱥᱮ ᱟᱯᱮ ᱯᱮ ᱢᱮᱱᱟ ᱠᱤ ᱵᱷᱟᱭ ᱟᱢ ᱫᱚ ᱤᱥᱟᱹᱭ ᱥᱚᱢᱟᱡᱽ ᱨᱮᱢ ᱯᱨᱚᱢᱳᱴ ᱫᱟ, ᱤᱧ ᱤᱥᱟᱹᱭ ᱥᱚᱢᱟᱡᱽ ᱨᱮ ᱵᱟᱹᱧ ᱯᱨᱚᱢᱳᱴ ᱫᱟ᱾ ᱚᱱᱟ ᱨᱮ ᱚᱞ ᱟᱠᱟᱱᱟ ᱪᱤᱡᱽ ᱟᱢ ᱵᱩᱡᱷᱟᱹᱣ ᱢᱮ, ᱤᱥᱠᱮ ᱵᱟᱫ ᱨᱮ ᱟᱨ ᱱᱩᱭ ᱚᱠᱚᱭ ᱵᱤᱨ ᱵᱟᱦᱟ ᱤᱭᱩᱴᱩᱵᱽ ᱪᱮᱱᱮᱞ ᱣᱟᱞᱟ ᱠᱟᱱᱟᱭ, ᱟᱢ ᱦᱚᱸ ᱦᱟᱦᱟᱲᱟ ᱥᱚᱵᱫ ᱵᱮᱥ ᱛᱮᱢ ᱵᱩᱡᱷᱟᱹᱣᱟ᱾ ᱱᱚᱣᱟ ᱢᱟ ᱢᱤᱫᱴᱮᱡ ᱴᱨᱮᱞᱟᱨ ᱠᱟᱱ ᱟᱨ ᱢᱤᱫᱴᱮᱡ ᱠᱟᱥᱴᱤᱝ ᱠᱟᱱ, ᱢᱮᱱᱠᱷᱟᱱ ᱱᱚᱜᱼᱚ ᱱᱚᱝᱠᱟᱱᱟᱜ ᱪᱤᱡᱽ ᱜᱮ ᱛᱤᱨᱮ ᱩᱯᱚᱨ ᱣᱟᱞᱟᱭ ᱪᱟᱦᱟᱜᱼᱟ ᱵᱟᱝ, ᱛᱚ ᱯᱩᱨᱟᱹ ᱟᱛᱳᱭ ᱥᱟᱯᱷᱟ ᱩᱛᱟᱹᱨᱟ᱾ ᱟᱵᱚᱨᱮᱱ ᱫᱷᱚᱨᱚᱢ ᱨᱮᱱ ᱵᱚᱸᱜᱟ ᱠᱚ ᱢᱮᱱᱟᱜ ᱠᱚᱣᱟ, ᱯᱩᱡᱟᱹ ᱣᱟᱞᱟ ᱢᱮᱱᱟᱜ ᱠᱚᱣᱟ, ᱟᱭᱢᱟ ᱞᱮᱠᱟᱱ ᱛᱟᱢᱟᱢ ᱪᱤᱡᱽ, ᱚᱱᱟ ᱪᱮᱫ ᱜᱮ ᱵᱟᱭ ᱠᱟᱹᱢᱤᱭᱟ, ᱪᱮᱫ ᱜᱮ ᱵᱟᱭ ᱠᱟᱹᱢᱤᱭᱟ᱾ ᱚᱱᱟᱛᱤᱧ ᱢᱮᱛᱟ ᱯᱮᱭᱟ, ᱡᱟᱦᱟᱱᱟᱜ ᱪᱤᱡᱽ ᱜᱮ, ᱡᱟᱦᱟᱱᱟᱜ ᱫᱷᱚᱨᱚᱢ ᱜᱨᱚᱱᱛᱷ ᱜᱮ ᱢᱮᱱᱟᱜᱼᱟ, ᱟᱞᱚᱯᱮ ᱱᱤᱥᱲᱟᱹᱣ ᱛᱟᱵᱚᱱᱟ, ᱟᱞᱚᱯᱮ ᱥᱟᱱᱛᱟᱣ ᱛᱟᱵᱚᱱᱟ᱾ ᱯᱚᱨᱤᱱᱟᱢ ᱟᱹᱰᱤ ᱵᱟᱹᱲᱤᱡ ᱛᱮᱠᱚ ᱮᱢᱚᱜᱼᱟ ᱠᱚ᱾ ᱟᱨ ᱡᱟᱦᱟᱸᱭ ᱫᱷᱚᱨᱚᱢ ᱨᱮ ᱢᱮᱱᱟᱜ ᱠᱟᱱ ᱦᱚᱲ ᱦᱚᱸ ᱟᱞᱚᱯᱮ ᱥᱟᱱᱛᱟᱣ ᱠᱚ ᱛᱟᱵᱚᱱᱟ᱾ ᱫᱩᱞᱟᱹᱲ ᱟᱨ ᱱᱟᱯᱟᱭ ᱛᱮ ᱡᱟᱦᱟᱱᱟᱜ ᱪᱤᱡᱽ ᱨᱩᱣᱟᱹᱲ ᱠᱷᱟᱱ ᱵᱚ ᱨᱩᱣᱟᱹᱲ ᱠᱚᱣᱟ, ᱟᱨ ᱵᱚᱱ ᱢᱚᱡᱽ ᱵᱚᱱ ᱫᱚᱦᱚ ᱠᱚᱣᱟ᱾ ᱵᱟᱝᱠᱷᱟᱱ ᱱᱚᱜᱼᱚ ᱱᱚᱝᱠᱟᱱᱟᱜ ᱥᱛᱷᱤᱛᱤ, ᱢᱤᱫᱴᱮᱱ ᱱᱚᱣᱟ ᱠᱟᱥᱴᱤᱝ ᱠᱟᱱᱟ, ᱢᱤᱫᱴᱮᱱ ᱴᱨᱮᱞᱟᱨ ᱠᱟᱱᱟ, ᱱᱚᱝᱠᱟ ᱦᱩᱭᱩᱜ ᱨᱮᱭᱟᱜ ᱪᱮᱫ ᱞᱮᱠᱟᱛᱮ ᱱᱚᱝᱠᱟ ᱯᱮᱭᱟ ᱟᱹᱛᱩ ᱨᱮ ᱱᱚᱝᱠᱟᱱᱟᱜ ᱦᱩᱭ ᱠᱟᱱᱟ? ᱤᱧᱟᱹᱜ ᱠᱩᱠᱞᱤ ᱱᱤᱛᱚᱜ ᱚᱱᱟ ᱥᱚᱢᱟᱡᱽ ᱨᱮᱱ ᱦᱚᱲ ᱥᱮ ᱩᱱᱟᱹᱜ ᱥᱚᱢᱟᱡᱽ ᱨᱮᱱ ᱦᱚᱲ ᱢᱮᱱᱟᱜᱼᱟ, ᱥᱮ ᱚᱱᱛᱮᱱ ᱠᱚ ᱟᱹᱛᱩ ᱴᱚᱞᱟ ᱨᱮᱱ ᱦᱚᱲ ᱡᱟᱦᱟᱸᱭ ᱯᱮ ᱧᱮᱞᱮᱫ ᱠᱟᱱ ᱛᱟᱵᱚᱱ ᱠᱷᱟᱱ, ᱚᱱᱟ ᱟᱹᱛᱩ ᱨᱮ ᱛᱤᱱᱟᱹᱜ ᱟᱵᱚ ᱢᱟᱨᱮ ᱦᱚᱨᱟ ᱦᱚᱲ ᱢᱮᱱᱟᱜ ᱯᱮ ᱛᱟᱵᱚᱱᱟ, ᱥᱮ ᱛᱤᱱᱟᱹᱜ ᱤᱥᱟᱹᱭ ᱥᱚᱢᱟᱡᱽ ᱨᱮ ᱚᱱᱟ ᱨᱮ ᱢᱮᱱᱟᱜ ᱠᱚᱣᱟ, ᱥᱮ ᱚᱱᱟ ᱟᱹᱛᱩ ᱨᱮ ᱱᱚᱣᱟ ᱫᱷᱚᱨᱚᱢ ᱠᱚ ᱨᱤᱞᱮᱴ ᱠᱟᱛᱮ ᱪᱮᱫ ᱪᱤᱠᱟᱹᱣ ᱠᱟᱱᱟ ᱥᱮ ᱵᱟᱝ ᱪᱤᱠᱟᱹᱣ ᱠᱟᱱᱟ, ᱚᱱᱟ ᱠᱟᱹᱴᱤᱡ ᱟᱵᱚ ᱠᱚᱢᱮᱱᱴ ᱵᱚᱠᱥ ᱨᱮ ᱡᱟᱦᱟᱸᱭ ᱦᱚᱲ ᱚᱱᱛᱮᱱ ᱠᱚ ᱠᱟᱱᱟ ᱯᱮ, ᱡᱟᱹᱨᱩᱲ ᱯᱮ ᱞᱟᱹᱭ ᱛᱟᱵᱚᱱᱟ᱾ ᱤᱧ ᱥᱟᱱᱟᱢ ᱥᱳᱥᱟᱞ ᱢᱤᱰᱤᱭᱟ ᱴᱷᱮᱱ ᱨᱤᱠᱩᱭᱮᱥᱴ ᱢᱮᱱᱟᱜᱼᱟ, ᱥᱮ ᱡᱟᱦᱟᱸᱭ ᱚᱱᱠᱟ ᱚᱸᱰᱮ ᱨᱤᱯᱳᱨᱴᱤᱝ ᱠᱟᱱᱟ ᱥᱮ ᱚᱱᱛᱮᱱ ᱠᱚ ᱠᱟᱱᱟ ᱯᱮ, ᱥᱮ ᱡᱟᱦᱟᱸᱭ ᱤᱭᱩᱴᱩᱵᱟᱨ ᱢᱮᱱᱟᱜ ᱯᱮ ᱛᱟᱵᱚᱱᱟ ᱚᱱᱛᱮᱱ ᱠᱚ, ᱚᱱᱟ ᱟᱹᱛᱩ ᱨᱮᱱ ᱚᱠᱟᱴᱟᱜ ᱫᱷᱚᱨᱚᱢ ᱯᱮ ᱟᱯᱱᱟᱨ ᱟᱠᱟᱫ ᱛᱟᱵᱚᱱᱟ, ᱥᱮ ᱞᱟᱦᱟ ᱨᱮ ᱫᱷᱚᱨᱚᱢ ᱵᱤᱥᱚᱭ ᱛᱮ ᱪᱮᱫ ᱠᱚᱯᱮ ᱪᱤᱠᱟᱹᱣ ᱟᱠᱟᱫ ᱛᱟᱵᱚᱱᱟ, ᱢᱤᱫᱴᱮᱱ ᱚᱱᱟ ᱨᱮᱭᱟᱜ ᱦᱚᱸ ᱢᱤᱫᱴᱮᱱ ᱥᱟᱝᱠᱮᱛ ᱦᱩᱭ ᱫᱟᱲᱮᱭᱟᱜᱼᱟ, ᱠᱩᱪ ᱱᱟ ᱠᱩᱪ ᱮᱭᱥᱮ ᱪᱤᱠᱟᱹᱛᱮ ᱦᱩᱭ ᱫᱟᱲᱮᱭᱟᱜᱼᱟ ᱵᱷᱟᱭ? ᱟᱹᱰᱤ ᱫᱩᱠ ᱨᱮᱭᱟᱜ ᱜᱷᱚᱴᱚᱱᱟ ᱠᱟᱱᱟ᱾ ᱛᱚ ᱚᱱᱟ ᱟᱹᱛᱩ ᱨᱮ ᱪᱮᱫ ᱪᱤᱠᱟᱹ ᱠᱟᱱᱟ ᱵᱚᱭᱦᱟ ᱠᱚ? ᱟᱯᱮᱧ ᱞᱟᱹᱭ ᱟᱯᱮ ᱠᱟᱹᱱᱟᱹᱧ, ᱟᱨ ᱠᱟᱹᱴᱤᱡ ᱢᱟᱹᱴᱤᱡ ᱯᱷᱩᱴᱮᱡᱽ ᱟᱯᱮ ᱯᱮ ᱧᱮᱞ ᱠᱟᱜ ᱜᱮᱯᱮ, ᱚᱸᱰᱮ ᱫᱚ ᱱᱚᱣᱟ ᱜᱷᱚᱴᱚᱱᱟ ᱜᱷᱚᱴᱟᱣ ᱠᱟᱱᱟ ᱠᱤ ᱚᱸᱰᱮ ᱚᱱᱟ ᱯᱮᱭᱟ ᱟᱛᱳ ᱨᱮ ᱦᱚᱭ ᱫᱟᱜ ᱦᱮᱡ ᱮᱱᱟ, ᱟᱨ ᱚᱱᱟ ᱦᱚᱭ ᱫᱟᱜ ᱨᱮ ᱯᱩᱨᱟᱹ ᱠᱷᱟᱯᱨᱟᱜ ᱠᱚ, ᱱᱚᱜᱼᱚᱭ ᱟᱯᱮ ᱵᱟᱜᱟᱞ ᱠᱚᱨᱮ ᱯᱷᱳᱴᱳ ᱯᱮ ᱧᱮᱞᱟ, ᱯᱩᱨᱟᱹ ᱠᱷᱟᱯᱨᱟᱜ ᱠᱚ, ᱴᱟᱹᱞᱤ ᱠᱚ, ᱡᱟᱱ ᱢᱟᱞ ᱠᱚ ᱯᱩᱨᱟᱹ ᱠᱚ ᱜᱚᱡ ᱪᱟᱵᱟᱭᱮᱱ ᱛᱟᱠᱚᱣᱟ ᱠᱚ, ᱯᱩᱨᱟᱹ ᱥᱟᱨᱟ ᱥᱟᱨᱣᱟᱱᱟᱥ ᱪᱟᱵᱟᱭᱮᱱᱟ᱾ ᱟᱨ ᱡᱚᱢᱟᱜ ᱠᱚ ᱥᱟᱱᱟᱢ ᱠᱚ ᱫᱤᱠᱠᱟᱛ ᱪᱟᱵᱟ ᱠᱟᱱᱟ ᱚᱱᱛᱮ ᱠᱚ᱾ ᱱᱚᱣᱟ ᱢᱤᱫᱴᱮᱡ ᱟᱹᱰᱤ ᱢᱟᱨᱟᱝ, ᱢᱟᱱᱮ ᱦᱟᱦᱟᱠᱟᱨ ᱞᱮᱠᱟᱱᱟᱜ ᱪᱤᱡᱽ ᱦᱩᱭ ᱠᱟᱱᱟ᱾ ᱟᱫᱚ ᱤᱧ ᱫᱚ ᱥᱟᱱᱟᱢ ᱫᱤᱥᱚᱢ ᱦᱚᱲ ᱟᱯᱮ ᱴᱷᱮᱱ ᱠᱚ ᱠᱩᱠᱞᱤ ᱱᱚᱣᱟᱧ ᱫᱚᱦᱚᱭᱟ ᱠᱤ ᱚᱱᱛᱮᱱ ᱠᱚ ᱦᱚᱲ ᱚᱠᱟ ᱱᱚᱣᱟ ᱟᱛᱳ ᱨᱮ ᱦᱩᱭ ᱠᱟᱱᱟ, ᱪᱮᱫ ᱥᱚᱢᱟᱡᱽ ᱨᱮᱱ, ᱢᱟᱱᱮ ᱪᱮᱫ ᱦᱚᱨᱟ ᱨᱮᱯᱮ ᱢᱟᱱᱟᱣᱮᱫ ᱠᱟᱱ ᱛᱟᱵᱚᱱᱟ, ᱚᱠᱟ ᱨᱮ ᱪᱮᱫ ᱞᱮᱠᱟᱱᱟᱜ ᱚᱱᱠᱟᱱᱟᱜ, ᱫᱮᱠᱷᱚ, ᱠᱩᱪ ᱱᱟ ᱠᱩᱪ ᱢᱮᱱᱟᱜ ᱜᱮᱭᱟ ᱨᱚᱦᱚᱥᱭᱚ᱾ ᱡᱟᱦᱟᱸᱭ ᱦᱚᱲ ᱡᱟᱦᱟᱱᱟᱜ ᱜᱮᱯᱮ ᱢᱮᱱ, ᱢᱮᱱ ᱠᱤ ᱱᱚᱣᱟ ᱫᱚ ᱠᱳᱭ ᱫᱷᱚᱨᱚᱢ ᱥᱮ ᱨᱤᱞᱮᱴ ᱵᱟᱹᱱᱩᱜᱼᱟ, ᱡᱟᱦᱟᱱᱟᱜ ᱤᱱᱥᱟᱞᱴ ᱵᱟᱹᱱᱩᱜᱼᱟ᱾ ᱵᱚᱭᱦᱟ ᱠᱚ, ᱠᱩᱲᱟᱹᱭ ᱫᱚ ᱵᱟᱠᱚ ᱢᱮᱱᱟ, ᱱᱚᱣᱟ ᱫᱷᱟᱹᱨᱛᱤ ᱨᱮᱜᱮ ᱡᱟᱦᱟᱱᱟᱜ ᱨᱮ ᱟᱢ ᱜᱟᱹᱞᱛᱤ ᱠᱟᱜᱼᱟ, ᱛᱚ ᱠᱩᱲᱟᱹᱭ ᱫᱚ ᱱᱚᱣᱟ ᱫᱷᱟᱹᱨᱛᱤ ᱨᱮᱜᱮᱢ ᱧᱟᱢᱟ, ᱵᱟᱝ ᱫᱚ ᱮᱴᱟᱜ ᱨᱮᱢ ᱧᱟᱢᱟ᱾ ᱛᱚ ᱵᱚᱭᱦᱟ ᱠᱚ, ᱟᱵᱚ ᱚᱱᱟ ᱨᱮ ᱥᱠᱨᱤᱱ ᱵᱟᱜᱟᱨ ᱟᱵᱚ ᱯᱷᱩᱴᱮᱡᱽ ᱤᱧ ᱩᱫᱩᱜ ᱵᱚᱱ ᱠᱟᱱᱟ, ᱚᱱᱟ ᱚᱸᱰᱮᱱᱟᱜ ᱠᱞᱤᱯ ᱠᱚᱵᱚᱱ ᱧᱮᱞ ᱞᱮᱜᱮ, ᱪᱮᱫ ᱞᱮᱠᱟᱱᱟᱜ ᱚᱲᱟᱜ ᱠᱚ ᱨᱟᱹᱯᱩᱫ ᱠᱟᱱᱟ ᱥᱮ ᱪᱮᱫ ᱞᱮᱠᱟᱱᱟᱜ ᱵᱟᱝ, ᱟᱵᱚ ᱥᱠᱨᱤᱱ ᱵᱟᱜᱟᱨ ᱯᱞᱮ ᱵᱚᱱ ᱠᱟᱱᱟ, ᱜᱚᱨ ᱠᱟᱛᱮ ᱵᱚᱱ ᱧᱮᱞ ᱢᱟ, ᱟᱵᱚ ᱡᱷᱚᱞᱮ ᱵᱚᱱ ᱠᱩᱨᱩᱢᱩᱴᱩᱭ ᱢᱟ, ᱟᱫᱚ ᱦᱟᱸᱜ ᱟᱵᱚ ᱢᱩᱪᱟᱹᱫ ᱥᱮᱫ ᱵᱚᱱ ᱜᱟᱞᱢᱟᱨᱟᱜ ᱠᱟᱱᱟ᱾ ᱛᱮ ᱟᱨᱮᱞ ᱧᱩᱨ ᱛᱮ ᱚᱲᱟᱜ ᱨᱟᱹᱯᱩᱫ ᱟᱠᱟᱱᱟ᱾ ᱴᱳᱴᱟᱞ ᱛᱤᱱᱟᱹᱜ ᱜᱚᱴᱟᱝ ᱜᱟᱱ ᱚᱲᱟᱜ? ᱚᱱᱠᱟ ᱫᱚ ᱟᱨᱮᱞ ᱡᱟᱦᱟᱸ ᱛᱤᱱᱟᱹᱜ ᱧᱮᱞ ᱟᱠᱟᱫ ᱞᱤᱧ, 1500 ᱴᱤ ᱯᱚᱨᱤᱵᱟᱨ ᱨᱮ ᱯᱟᱠᱟᱯᱟᱠᱤ ᱫᱚ 1000 ᱴᱤ ᱫᱚ ᱨᱟᱹᱯᱩᱫ ᱠᱟᱱ ᱜᱮᱭᱟ᱾ ᱟᱨ ᱚᱱᱟ ᱚᱱᱠᱟ ᱨᱟᱹᱯᱩᱫ ᱠᱟᱱᱟ, ᱡᱟᱦᱟᱸ ᱛᱤᱱᱟᱹᱜ ᱵᱷᱤᱰᱤᱭᱳ ᱧᱮᱞ ᱫᱟᱲᱮᱭᱟᱜ ᱠᱟᱱᱟ ᱵᱚᱱ᱾ ᱠᱟᱹᱴᱤᱡ ᱠᱚ ᱱᱚᱝᱠᱟ ᱤᱭᱟᱹ ᱠᱟᱱᱟ, ᱵᱟᱡᱟᱣ ᱠᱟᱱᱟᱞᱮ᱾ ᱚᱠᱚᱭ ᱦᱚᱲᱟᱜ ᱫᱚ ᱵᱚᱦᱚᱜ ᱠᱚ ᱨᱟᱹᱯᱩᱫ ᱠᱟᱱᱟ, ᱚᱠᱚᱭ ᱦᱚᱲᱟᱜ ᱫᱚ ᱦᱟᱱᱟ ᱱᱚᱣᱟ ᱫᱩᱱᱤᱭᱟᱹ᱾ ᱡᱚᱢᱮᱜᱼᱟ ᱯᱮ? ᱡᱚᱢ ᱦᱚᱸ ᱛᱟᱞᱮ ᱵᱟᱹᱪᱩᱜᱼᱟ ᱱᱚᱰᱮ ᱢᱟ, ᱱᱤᱛᱚᱜ ᱢᱟ ᱚᱲᱟᱜ ᱠᱚᱦᱚᱸ᱾ ᱢᱤᱫᱴᱤᱡ ᱟᱨᱮᱞ 3 ᱠᱤᱞᱳ ᱠᱷᱚᱱᱟᱜ ᱦᱚᱸ ᱡᱟᱹᱥᱛᱤ ᱜᱟᱱ ᱳᱡᱚᱱ ᱦᱩᱭᱩᱜᱼᱟ, ᱩᱱ ᱛᱤᱨᱤᱡ ᱟᱨᱮᱞ ᱮ ᱧᱩᱨ ᱠᱮᱜᱼᱟ᱾ ᱡᱟᱦᱟᱸᱭ ᱦᱚᱲ ᱠᱚᱠᱚ ᱛᱟᱦᱮᱸ ᱞᱮᱱ ᱛᱟᱦᱮᱸ, ᱚᱠᱚᱭ ᱵᱷᱟᱹᱲᱤ ᱞᱟᱛᱟᱨ ᱨᱮ, ᱚᱠᱟ ᱡᱟᱦᱟᱸ ᱯᱚᱞᱚᱝ ᱠᱚ ᱞᱟᱛᱟᱨ ᱨᱮᱠᱚ ᱩᱠᱩ᱾ ᱚᱱᱟ ᱠᱮᱥᱚᱨ ᱜᱟᱹᱰᱤᱭᱟᱹ, ᱯᱩᱸᱰᱫᱟ ᱟᱨ ᱢᱩᱥᱟᱹᱢᱟᱨᱤ᱾ ᱚᱱᱟ ᱟᱹᱛᱩ ᱨᱮ ᱱᱚᱝᱠᱟ ᱯᱟᱠᱟᱯᱟᱠᱤ 1500 ᱴᱤ ᱯᱚᱨᱤᱵᱟᱨ ᱢᱮᱱᱟᱜᱼᱟ ᱚᱱᱟ ᱟᱹᱛᱩ ᱨᱮ᱾ ᱟᱨ ᱢᱤᱫᱴᱤᱡ ᱦᱚᱸ ᱚᱲᱟᱜ ᱨᱟᱹᱯᱩᱫ ᱪᱟᱵᱟ ᱟᱠᱟᱱᱟ᱾ ᱥᱟᱶᱛᱮ ᱥᱤᱢ ᱢᱮᱨᱚᱢ ᱠᱚᱠᱚ ᱜᱚᱡ ᱟᱠᱟᱱᱟ ᱠᱚ, ᱰᱟᱹᱝᱨᱤ ᱠᱚ ᱜᱚᱡ ᱟᱠᱟᱱᱟ ᱠᱚ᱾ ᱜᱚᱢᱠᱮ, ᱢᱤᱫᱴᱤᱡ ᱥᱤᱢ᱾ ᱚᱲᱟᱜ, ᱢᱟᱱᱮ, ᱱᱚᱰᱮ ᱠᱷᱚᱱ ᱡᱮᱛᱮ ᱦᱩᱭᱱᱟ ᱱᱚᱣᱟ ᱚᱥᱩᱵᱤᱫᱷᱟ, ᱮᱱᱠᱷᱟᱱ ᱮᱴᱟᱜ ᱚᱲᱟᱜ ᱠᱚ ᱤᱭᱟᱹᱭᱮᱱᱟ ᱥᱮ ᱵᱟᱝ? ᱦᱳᱭ, ᱱᱚᱝᱠᱟ ᱜᱮ ᱤᱭᱟᱹ ᱞᱮᱱᱟ, ᱡᱟᱦᱟᱸ ᱠᱚᱨᱮ ᱜᱟᱯᱟ ᱫᱚ ᱚᱠᱚᱭ ᱠᱚ ᱯᱮᱭᱟ ᱴᱚᱞᱟ ᱩᱡᱟᱹᱲᱮᱱᱟ, ᱯᱩᱨᱟᱹ ᱱᱟᱢᱚ ᱱᱤᱥᱟᱱ ᱜᱮ ᱯᱩᱨᱟᱹ ᱢᱩᱪᱟᱹᱫ ᱮᱱᱟ᱾ ᱱᱚᱝᱠᱟᱱᱟᱜ ᱪᱤᱛᱟᱹᱨ ᱢᱚᱭᱩᱨᱵᱷᱚᱸᱡᱽ ᱰᱤᱥᱴᱨᱤᱠᱴ ᱵᱤᱥᱚᱭ ᱵᱞᱚᱠ ᱨᱮ ᱧᱮᱞ ᱧᱟᱢ ᱟᱠᱟᱱᱟ᱾ ᱟᱨ ᱱᱚᱣᱟ ᱡᱟᱦᱟᱸ ᱵᱷᱤᱰᱤᱭᱳ ᱥᱳᱥᱟᱞ ᱢᱤᱰᱤᱭᱟ ᱨᱮ ᱱᱤᱛᱚᱜ ᱫᱚᱢᱮ ᱜᱩᱨᱞᱟᱹᱜ ᱠᱟᱱᱟ, ᱢᱮᱱᱠᱷᱟᱱ ᱱᱚᱝᱠᱟᱱᱟᱜ ᱜᱷᱚᱴᱚᱱᱟ ᱵᱟᱝ ᱜᱷᱚᱴᱟᱣ ᱠᱟᱱᱟ᱾ ᱟᱹᱰᱤ ᱟᱭᱢᱟ ᱥᱮᱨᱢᱟ ᱯᱚᱨᱮ ᱱᱚᱝᱠᱟᱱᱟᱜ ᱜᱷᱚᱴᱚᱱᱟ ᱧᱮᱞᱚᱜ ᱠᱟᱱᱟ᱾ ᱢᱮᱱᱫᱚ ᱚᱲᱟᱜ ᱫᱩᱣᱟᱹᱨ ᱡᱟᱦᱟᱸ ᱛᱤᱱᱟᱹᱜ ᱛᱟᱦᱮᱸ ᱞᱮᱱ ᱛᱟᱦᱮᱸᱫ, ᱚᱱᱟ ᱚᱲᱟᱜ ᱫᱩᱣᱟᱹᱨ, ᱡᱟᱦᱟᱸ ᱴᱟᱭᱤᱞ ᱚᱲᱟᱜ ᱠᱚ, ᱮᱥᱵᱮᱥᱴ ᱚᱲᱟᱜ ᱠᱚ, ᱠᱷᱟᱯᱨᱟ ᱚᱲᱟᱜ ᱠᱚ, ᱡᱟᱦᱟᱸ ᱚᱱᱟ ᱨᱟᱹᱯᱩᱫ ᱪᱟᱵᱟᱭᱮᱱᱟ᱾ ᱢᱤᱫᱴᱤᱡ ᱟᱨᱮᱞ 3 ᱠᱤᱞᱳ ᱠᱷᱚᱱᱟᱜ ᱦᱚᱸ ᱡᱟᱹᱥᱛᱤ ᱜᱟᱱ ᱳᱡᱚᱱ ᱦᱩᱭᱩᱜᱼᱟ, ᱩᱱ ᱛᱤᱨᱤᱡ ᱟᱨᱮᱞ ᱮ ᱧᱩᱨ ᱠᱮᱜᱼᱟ᱾ ᱡᱟᱦᱟᱸᱭ ᱦᱚᱲ ᱠᱚᱠᱚ ᱛᱟᱦᱮᱸ ᱞᱮᱱ ᱛᱟᱦᱮᱸᱫ, ᱚᱠᱚᱭ ᱵᱷᱟᱹᱲᱤ ᱞᱟᱛᱟᱨ ᱨᱮ, ᱚᱠᱟ ᱡᱟᱦᱟᱸ ᱯᱚᱞᱚᱝ ᱠᱚ ᱞᱟᱛᱟᱨ ᱨᱮᱠᱚ ᱩᱠᱩᱭᱮᱱᱟ, ᱢᱮᱱᱠᱷᱟᱱ ᱚᱠᱚᱭ ᱦᱚᱲ ᱦᱚᱸ ᱵᱟᱝ ᱠᱚ ᱜᱚᱡ ᱟᱠᱟᱱᱟ᱾ ᱠᱟᱛᱷᱟ ᱠᱷᱚᱱᱟᱜ ᱵᱟᱰᱟᱭ ᱧᱟᱢᱚᱜ ᱠᱟᱱᱟ, ᱦᱚᱲ ᱫᱚ ᱟᱹᱰᱤ ᱟᱭᱢᱟ ᱜᱟᱱ ᱦᱚᱲ ᱠᱚ ᱜᱷᱟᱹᱭᱮᱞ ᱟᱠᱟᱱᱟ, ᱰᱟᱹᱝᱨᱤ, ᱢᱮᱨᱚᱢ, ᱥᱤᱢ, ᱥᱩᱠᱨᱤ ᱠᱚ ᱜᱚᱡ ᱟᱠᱟᱱᱟ, ᱟᱫᱚ ᱦᱚᱲ ᱫᱚ ᱵᱟᱝ ᱠᱚ ᱜᱚᱡ ᱟᱠᱟᱱᱟ᱾ ᱡᱟᱦᱟᱸ ᱱᱚᱣᱟ ᱟᱨᱮᱞ ᱧᱩᱨ ᱛᱮ ᱦᱚᱲ ᱠᱚ ᱜᱷᱟᱹᱭᱮᱞ ᱮᱱᱟ᱾ ᱠᱟᱹᱦᱤ ᱱᱟ ᱠᱟᱹᱦᱤ ᱯᱟᱥᱮᱡ ᱵᱚᱭᱦᱟ ᱵᱷᱤᱰᱤᱭᱳ ᱯᱮ ᱧᱮᱞ ᱠᱮᱫ ᱛᱟᱵᱚᱱᱟ ᱥᱮ ᱵᱩᱡᱷᱟᱹᱣ ᱞᱟᱹᱜᱤᱫ ᱯᱮ ᱠᱩᱨᱩᱢᱩᱴᱩ ᱠᱮᱫ ᱛᱟᱵᱚᱱᱟ, ᱱᱚᱣᱟ ᱫᱚ ᱚᱠᱟᱨᱮ ᱦᱩᱭ ᱠᱟᱱᱟ ᱢᱮᱱᱛᱮ ᱟᱨ ᱪᱮᱫ ᱦᱩᱭ ᱠᱟᱱᱟ᱾ ᱱᱚᱣᱟ ᱦᱩᱭᱩᱜ ᱨᱮᱭᱟᱜ ᱤᱧᱟᱹᱜ ᱠᱩᱠᱞᱤ ᱫᱚ ᱱᱚᱰᱮ ᱥᱚᱢᱟᱡᱽ ᱨᱮᱱ ᱠᱚᱫᱚ ᱱᱚᱣᱟ ᱢᱮᱱᱟᱜᱼᱟ, ᱥᱮ ᱦᱩᱫᱤᱥ ᱨᱮᱭᱟᱜ ᱠᱟᱛᱷᱟ ᱱᱚᱣᱟ ᱠᱟᱱᱟ ᱠᱤ ᱩᱱᱟᱹᱜ ᱦᱚᱭ ᱫᱟᱜ ᱦᱮᱡ ᱮᱱᱟ, ᱩᱱᱟᱹᱜ ᱢᱟᱨᱟᱝ ᱦᱚᱭ ᱫᱟᱜ ᱠᱮᱫᱟᱭ, ᱢᱳᱥᱚᱢ ᱦᱟᱨ ᱡᱟᱭᱜᱟ ᱨᱮ ᱠᱷᱟᱨᱟᱯ ᱛᱟᱦᱮᱸ ᱠᱟᱱᱟ ᱚᱱᱛᱮ, ᱢᱮᱱᱠᱷᱟᱱ ᱯᱮᱭᱟ ᱟᱹᱛᱩ ᱨᱮᱜᱮ ᱩᱱᱟᱹᱜ ᱞᱟᱹᱴᱩ ᱞᱟᱹᱴᱩ 3-3 ᱠᱤᱞᱳ ᱩᱱᱟᱹᱜ ᱞᱟᱹᱴᱩ ᱞᱟᱹᱴᱩ ᱟᱨᱮᱞ ᱧᱩᱨᱩᱭᱮᱱᱟ᱾ ᱪᱮᱫᱟᱜ ᱚᱱᱟ ᱯᱮᱭᱟ ᱟᱹᱛᱩ ᱨᱮᱜᱮ? ᱪᱮᱫᱟᱜ? ᱟᱯᱮ ᱫᱤᱥᱚᱢ ᱦᱚᱲ ᱴᱷᱮᱱ ᱠᱷᱚᱱ ᱤᱧᱟᱹᱜ ᱠᱩᱠᱞᱤ ᱢᱮᱱᱟᱜᱼᱟ, ᱟᱨ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱪᱮᱠᱟ ᱞᱮᱠᱟᱛᱮ ᱫᱷᱚᱨᱚᱢ ᱨᱮᱭᱟᱜ ᱣᱟᱫ ᱵᱤᱵᱟᱫ, ᱫᱷᱚᱨᱚᱢ ᱨᱮᱭᱟᱜ ᱟᱞᱳᱪᱚᱱᱟ ᱣᱟᱜᱟᱨᱟ ᱤᱧ ᱫᱚ ᱚᱱᱛᱮ ᱜᱤᱧ ᱧᱮᱞ ᱠᱟᱫᱟ ᱥᱳᱥᱟᱞ ᱢᱤᱰᱤᱭᱟ ᱨᱮ᱾ ᱟᱯᱮ ᱯᱮ ᱧᱮᱞ ᱠᱟᱜ ᱜᱮᱭᱟ ᱯᱮ᱾ ᱟᱨ ᱱᱩᱭ ᱤᱭᱩᱴᱩᱵᱟᱨ ᱜᱮ ᱱᱤᱛᱚᱜ ᱚᱠᱚᱭ ᱱᱚᱣᱟ ᱨᱮᱭᱟᱜ ᱦᱟᱦᱟᱝᱠᱟᱨ ᱪᱤᱡᱽ ᱦᱩᱭ ᱠᱟᱱᱟ, ᱱᱩᱭ ᱜᱮ ᱨᱤᱯᱳᱨᱴᱤᱝ ᱠᱟᱜᱼᱟᱭ, ᱟᱨ ᱱᱩᱭ ᱜᱮ ᱱᱚᱜᱼᱚᱭ ᱱᱩᱭ ᱤᱭᱩᱴᱩᱵᱽ ᱪᱮᱱᱮᱞ ᱨᱮ ᱱᱤᱛᱚᱜ ᱟᱯᱞᱳᱰ ᱠᱟᱜᱼᱟ ᱟᱵᱚ ᱥᱚᱢᱟᱡᱽ ᱨᱮ, ᱚᱠᱚᱭ ᱫᱚ ᱟᱵᱚ ᱞᱟᱹᱭ ᱵᱚᱱ ᱠᱟᱱ, ᱛᱚ ᱚᱱᱟ ᱪᱮᱱᱮᱞ ᱨᱮᱜᱮ ᱢᱤᱫᱴᱮᱡ ᱤᱥᱟᱹᱭ ᱥᱚᱢᱟᱡᱽ ᱨᱮᱭᱟᱜ ᱦᱚᱸ ᱵᱟᱹᱲᱤᱡ ᱮ ᱧᱮᱞ ᱦᱚᱪᱚ ᱠᱟᱜ ᱵᱚᱱᱟ᱾ ᱛᱚ ᱦᱟᱦᱟᱲᱟ ᱢᱟᱱᱮ ᱱᱚᱰᱮ ᱜᱮᱢ ᱧᱮᱞ ᱧᱟᱢᱮᱫ ᱠᱟᱱᱟ ᱟᱢ, ᱵᱤᱨ ᱵᱟᱦᱟ ᱤᱭᱩᱴᱩᱵᱽ ᱵᱟᱞᱟ᱾ ᱦᱟᱦᱟᱝᱠᱟᱨ ᱪᱮᱫ ᱠᱚ ᱢᱮᱛᱟᱜᱼᱟ? ᱱᱚᱣᱟ ᱢᱟ ᱢᱤᱫᱴᱮᱡ ᱴᱨᱮᱞᱟᱨ ᱠᱟᱱᱟ, ᱠᱟᱥᱴᱤᱝ ᱠᱟᱱᱟ᱾ ᱟᱢ ᱢᱤᱫᱴᱮᱡ ᱵᱟᱭᱵᱮᱞ ᱯᱟᱲᱦᱟᱜ ᱢᱮ, ᱤᱧ ᱵᱟᱹᱧ ᱢᱮᱛᱟᱢ ᱠᱟᱱᱟ ᱟᱢ ᱤᱥᱟᱹᱭ ᱵᱮᱱᱟᱜ ᱢᱮ, ᱵᱟᱝ ᱫᱚ ᱤᱥᱟᱹᱭ ᱨᱮᱭᱟᱜ ᱤᱧ ᱯᱨᱚᱢᱳᱴ ᱮᱫ ᱠᱟᱱᱟ᱾ ᱢᱤᱫᱴᱮᱡ ᱟᱢ ᱡᱟᱦᱟᱱᱟᱜ ᱪᱮᱫ ᱞᱮᱠᱟ ᱥᱠᱩᱞ ᱨᱮᱢ ᱯᱟᱲᱦᱟᱜ ᱠᱟᱱᱟ, ᱚᱱᱟ ᱨᱮ ᱦᱟᱦᱟᱝᱠᱟᱨ ᱥᱮ ᱱᱚᱜᱼᱚ ᱱᱚᱝᱠᱟᱱᱟᱜ ᱦᱩᱭᱩᱜ ᱠᱟᱱ, ᱱᱚᱝᱠᱟᱱᱟᱜ ᱟᱢ ᱦᱟᱦᱟᱲᱟ ᱪᱤᱡᱽ ᱪᱮᱫ ᱠᱚ ᱢᱮᱛᱟᱜᱼᱟ ᱥᱚᱵᱫ, ᱟᱨ ᱚᱠᱚᱭ ᱦᱚᱸ ᱦᱟᱦᱟᱲᱟ ᱪᱮᱫ ᱯᱮ ᱢᱮᱱᱮᱫ ᱠᱟᱱᱟ, ᱦᱟᱦᱟᱲᱟ ᱪᱤᱡᱽ ᱥᱚᱵᱫ ᱚᱱᱟ ᱨᱮᱯᱮ ᱵᱩᱡᱷᱟᱹᱣ ᱛᱟᱵᱚᱱᱟ᱾ ᱟᱯᱮ ᱟᱢ ᱡᱟᱦᱟᱸᱴᱟᱜ ᱫᱷᱚᱨᱚᱢ ᱜᱮᱢ ᱢᱟᱱᱟᱣᱮᱫ ᱠᱟᱱ, ᱦᱟᱦᱟᱲᱟ ᱨᱮᱭᱟᱜ ᱥᱚᱵᱫ ᱵᱟᱢ ᱵᱟᱲᱟᱭ ᱠᱷᱟᱱ, ᱟᱢ ᱵᱟᱭᱵᱮᱞ ᱛᱟᱱᱤᱡ ᱯᱟᱲᱦᱟᱜ ᱢᱮ, ᱟᱢ ᱢᱚᱡᱽ ᱛᱮᱢ ᱵᱩᱡᱷᱟᱹᱣ᱾ ᱤᱧ ᱫᱚ ᱵᱟᱹᱧ ᱢᱮᱛᱟᱢ ᱠᱟᱱᱟ ᱠᱤ ᱟᱢ ᱤᱥᱟᱹᱭ ᱦᱩᱭᱩᱜ, ᱟᱢ ᱤᱥᱟᱹᱭ ᱦᱩᱭᱩᱜ ᱜᱟᱛᱮ ᱠᱚᱲᱟ ᱟᱢ ᱨᱮᱱ ᱠᱚᱭ ᱠᱚᱢ, ᱚᱱᱟ ᱨᱮ ᱯᱟᱲᱦᱟᱜ ᱢᱮ, ᱟᱢ ᱵᱩᱡᱷᱟᱹᱣ ᱢᱮᱱᱛᱮ ᱦᱟᱦᱟᱲᱟ ᱪᱮᱫ ᱞᱮᱠᱟᱱᱟᱜ ᱪᱤᱡᱽ ᱠᱚ ᱢᱮᱛᱟᱜᱼᱟ᱾ ᱛᱚᱵᱮᱢ ᱵᱩᱡᱷᱟᱹᱣᱟ ᱢᱮᱱᱛᱮ ᱠᱤ ᱢᱤᱫᱴᱮᱡ ᱡᱟᱦᱟᱸᱴᱟᱜ ᱫᱷᱚᱨᱚᱢ ᱨᱮᱭᱟᱜ ᱜᱮ ᱤᱱᱥᱟᱞᱴ ᱥᱮ ᱟᱯᱢᱟᱱ ᱥᱮ ᱢᱤᱫᱴᱮᱡ ᱚᱱᱟ ᱨᱮᱭᱟᱜ ᱚᱱᱠᱟᱱᱟᱜ ᱵᱟᱹᱲᱤᱡ ᱪᱤᱡᱽ ᱪᱤᱠᱟᱹᱭ ᱞᱟᱹᱜᱤᱫ ᱩᱱᱤ ᱵᱟᱰᱟᱭ ᱵᱟᱹᱱᱩᱜ ᱵᱟᱠᱷᱨᱟ ᱛᱮ ᱟᱵᱚ ᱦᱚᱲ ᱦᱚᱯᱚᱱ ᱟᱭᱢᱟ ᱰᱷᱮᱨ ᱡᱤᱱᱤᱥ ᱜᱟᱞᱟᱛ ᱵᱚᱱ ᱪᱤᱠᱟᱹᱭᱮᱫᱟ᱾ ᱟᱨ ᱱᱚᱣᱟ ᱨᱮᱭᱟᱜ ᱯᱚᱨᱤᱱᱟᱢ ᱱᱚᱜᱼᱚ ᱱᱚᱝᱠᱟ ᱦᱚᱨᱟ ᱛᱮᱵᱚᱱ ᱧᱟᱢ ᱫᱟᱲᱮᱭᱟᱜᱼᱟ ᱵᱚᱭᱦᱟ ᱠᱚ᱾ ᱛᱟᱦᱚᱞᱮ ᱚᱸᱰᱮ ᱧᱮᱞ ᱠᱮᱫ ᱜᱮᱭᱟ ᱵᱚᱱ ᱡᱮ ᱱᱚᱸᱰᱮ ᱠᱚ ᱢᱮᱢᱮᱱ ᱠᱟᱱᱟ ᱡᱮ ᱤᱥᱟᱹᱭ ᱫᱷᱚᱨᱚᱢ ᱨᱮᱱ ᱦᱚᱲ ᱠᱚ ᱥᱮ ᱢᱟᱱᱮ ᱤᱥᱟᱹᱭ ᱫᱷᱚᱨᱚᱢ ᱨᱮᱠᱚ ᱥᱮᱱ ᱞᱮᱱ ᱛᱟᱦᱮᱸᱫ ᱟᱵᱚ ᱥᱟᱱᱛᱟᱲ ᱠᱚ ᱠᱤᱪᱷᱩ ᱦᱚᱲ ᱠᱚ, ᱠᱤᱱᱛᱩ ᱱᱤᱛᱚᱜ ᱠᱚ ᱥᱟᱱᱛᱟᱲ ᱨᱩᱣᱟᱹᱲ ᱠᱟᱱᱟ ᱥᱮ ᱥᱟᱹᱨᱤ ᱫᱷᱚᱨᱚᱢ ᱥᱮ ᱥᱟᱨᱱᱟ ᱫᱷᱚᱨᱚᱢ ᱨᱩᱣᱟᱹᱲ ᱠᱟᱱᱟ ᱠᱚ᱾ ᱤᱥᱟᱹᱭ ᱫᱷᱚᱨᱚᱢᱟᱜ ᱡᱟᱦᱟᱸ ᱵᱳᱭ ᱯᱩᱛᱷᱤ ᱛᱟᱦᱮᱸ ᱠᱟᱱᱟ ᱵᱟᱭᱵᱮᱞ, ᱚᱱᱟ ᱠᱚ ᱵᱷᱟᱥᱟᱣ ᱞᱮᱫ ᱛᱟᱦᱮᱸᱫ ᱥᱮᱠᱚ ᱡᱮᱨᱮᱫ ᱞᱮᱫ ᱛᱟᱦᱮᱸᱫ, ᱚᱱᱠᱟ ᱞᱮᱠᱟᱱᱟᱜ ᱪᱷᱚᱵᱤ ᱪᱤᱛᱟᱹᱨ ᱧᱟᱢᱚᱜ ᱠᱟᱱᱟ᱾ ᱛᱚ ᱱᱚᱣᱟ ᱢᱤᱫᱴᱮᱱ ᱠᱚᱥᱪᱮᱱ ᱢᱤᱫᱴᱮᱱ ᱱᱚᱰᱮ ᱛᱟᱦᱮᱱ ᱠᱟᱱᱟ᱾ ᱠᱤᱪᱷᱩ ᱫᱤᱱ ᱢᱟᱲᱟᱝ ᱨᱮᱵᱚᱱ ᱧᱮᱞ ᱠᱮᱫ ᱜᱮᱭᱟ ᱡᱮ ᱤᱥᱟᱹᱭ ᱫᱷᱚᱨᱚᱢ ᱨᱮᱱ ᱦᱚᱲ ᱠᱚ ᱟᱵᱚ ᱥᱟᱱᱛᱟᱲ ᱨᱮᱱ ᱦᱚᱱ ᱦᱚᱯᱚᱱ ᱜᱮ ᱤᱥᱟᱹᱭ ᱫᱷᱚᱨᱚᱢ ᱨᱮ ᱵᱟᱭ ᱪᱟᱞᱟᱜ ᱠᱟᱱ ᱛᱮᱠᱚ ᱢᱟᱜ ᱟᱠᱟᱫᱮᱭᱟ ᱠᱟᱹᱴᱟᱹᱨᱤ ᱛᱮ᱾ ᱠᱟᱹᱴᱟᱹᱨᱤ ᱛᱮᱠᱚ ᱢᱟᱜ ᱟᱠᱟᱫᱮᱭᱟ, ᱢᱟᱱᱮ ᱡᱳᱨ ᱡᱚᱵᱚᱥᱛᱤ ᱠᱟᱛᱮ ᱤᱥᱟᱹᱭ ᱫᱷᱚᱨᱚᱢ ᱨᱮᱠᱚ ᱥᱮᱱ ᱦᱚᱪᱚᱭᱮ ᱠᱟᱱᱟ᱾ ᱛᱟᱨᱯᱚᱨᱮ ᱱᱮᱠᱥᱴ ᱴᱟᱭᱤᱢ ᱱᱚᱰᱮ ᱵᱚᱛᱚᱨᱟᱱ ᱢᱤᱫᱴᱮᱱ ᱡᱤᱱᱤᱥ ᱟᱨᱚ ᱧᱮᱞ ᱧᱟᱢᱚᱜ ᱠᱟᱱᱟ ᱪᱷᱚᱵᱤ ᱪᱤᱛᱟᱹᱨ, ᱡᱮ ᱤᱥᱟᱹᱭ ᱫᱷᱚᱨᱚᱢ ᱵᱟᱝᱠᱚ ᱢᱟᱱᱟᱣ ᱞᱮᱫᱟ, ᱛᱚ ᱵᱟᱝᱠᱚ ᱢᱟᱱᱟᱣ ᱞᱮᱫ ᱜᱮᱭᱟ, ᱴᱷᱤᱠ ᱜᱮᱭᱟ, ᱚᱱᱟ ᱫᱚ ᱴᱷᱤᱠ ᱜᱮᱭᱟ᱾ ᱛᱟᱨᱯᱚᱨᱮ ᱧᱮᱞ ᱧᱟᱢᱚᱜ ᱠᱟᱱᱟ ᱡᱮ ᱤᱥᱟᱹᱭ ᱫᱷᱚᱨᱚᱢᱟᱜ ᱡᱟᱦᱟᱸ ᱵᱟᱭᱵᱮᱞ, ᱚᱱᱟ ᱠᱚ ᱫᱷᱚᱨᱟᱣᱟᱜ ᱠᱟᱱᱟ ᱥᱮ ᱚᱱᱟ ᱠᱚ ᱫᱟᱜ ᱨᱮᱠᱚ ᱵᱷᱟᱥᱟᱣ ᱜᱤᱰᱤ ᱠᱟᱜ ᱠᱟᱱᱟ᱾ ᱛᱚ ᱚᱱᱟ ᱢᱟ ᱵᱮᱥ ᱮᱱᱟ᱾ ᱛᱟᱨᱯᱚᱨᱮ ᱱᱤᱛᱚᱜ ᱧᱟᱢᱚᱜ ᱠᱟᱱᱟ ᱡᱮ ᱩᱱᱠᱩ ᱥᱟᱱᱟᱢ ᱦᱚᱲᱟᱜ ᱚᱲᱟᱜ ᱫᱩᱣᱟᱹᱨ ᱟᱨᱮᱞ ᱛᱮ ᱨᱟᱹᱯᱩᱫ ᱪᱟᱵᱟᱭᱮᱱ ᱛᱟᱠᱚᱣᱟ᱾ ᱢᱤᱫᱴᱮᱱ ᱵᱚᱛᱚᱨᱟᱱ ᱢᱤᱫᱴᱮᱱ ᱡᱤᱱᱤᱥ ᱠᱟᱱᱟ᱾ ᱚᱱᱟ ᱥᱟᱶ ᱥᱟᱶᱛᱮ ᱰᱟᱹᱝᱨᱤ ᱢᱮᱨᱚᱢ ᱡᱟᱦᱟᱸ ᱠᱚᱠᱚ ᱛᱟᱦᱮᱸ ᱠᱟᱱ ᱛᱟᱠᱚ, ᱥᱟᱱᱟᱢ ᱠᱚ ᱜᱚᱡ ᱮᱱ ᱛᱟᱠᱚ᱾ ᱛᱟᱦᱚᱞᱮ ᱱᱚᱰᱮ ᱟᱵᱚ ᱪᱮᱫ ᱵᱚᱱ ᱥᱤᱠᱷᱱᱟᱹᱛ ᱵᱚᱱ ᱧᱟᱢ ᱮᱫᱟ ᱥᱮ ᱪᱮᱫ ᱢᱤᱫᱴᱮᱱ ᱵᱚᱛᱚᱨᱟᱱ ᱡᱤᱱᱤᱥ ᱵᱚᱱ ᱵᱩᱡᱽ ᱫᱟᱲᱮᱭᱟᱜ ᱠᱟᱱᱟ ᱡᱮ ᱟᱵᱚ ᱫᱚ ᱤᱥᱟᱹᱭ ᱫᱷᱚᱨᱚᱢ ᱢᱟᱱᱟᱣ ᱜᱮ ᱞᱟᱹᱠᱛᱤ ᱠᱟᱱ ᱛᱟᱵᱚᱱᱟ ᱱᱤᱛᱚᱜ ᱱᱤᱭᱟᱹ ᱢᱟᱨᱠᱮᱴ ᱨᱮ? ᱤᱥᱟᱹᱭ ᱫᱷᱚᱨᱚᱢ ᱢᱟᱱᱟᱣ ᱪᱷᱟᱲᱟ ᱟᱵᱚ ᱦᱚᱨ ᱵᱟᱹᱱᱩᱜ ᱛᱟᱵᱚᱱᱟ ᱠᱤ? ᱱᱚᱣᱟ ᱢᱤᱫᱴᱮᱱ ᱠᱩᱠᱞᱤ ᱢᱤᱫᱴᱮᱱ ᱡᱟᱱᱟᱢᱚᱜ ᱠᱟᱱᱟ, ᱦᱮᱸ ᱥᱮ ᱵᱟᱝ? ᱟᱵᱚ ᱤᱥᱟᱹᱭ ᱫᱷᱚᱨᱚᱢ ᱵᱟᱝᱵᱚᱱ ᱢᱟᱱᱟᱣ ᱞᱮᱠᱷᱟᱱ ᱫᱚ ᱟᱵᱚ ᱱᱚᱝᱠᱟ ᱫᱟᱞ ᱛᱚᱞᱮᱫ ᱵᱚᱱᱟ ᱠᱚ, ᱢᱟᱜ ᱜᱚᱯᱚᱡᱮᱫ ᱵᱚᱱᱟ ᱠᱚ, ᱥᱟᱶᱛᱮ ᱟᱨᱮᱞ ᱠᱚᱦᱚᱸ ᱧᱩᱨᱩᱜ ᱠᱟᱱᱟ, ᱫᱟᱜ ᱡᱟᱹᱲᱤ ᱚᱱᱠᱟ ᱧᱟᱢᱚᱜ ᱠᱟᱱᱟ᱾ ᱛᱟᱦᱚᱞᱮ ᱪᱮᱫ ᱪᱤᱠᱟᱹ, ᱱᱤᱭᱟᱹ ᱥᱤᱪᱩᱭᱮᱥᱚᱱ ᱨᱮ ᱪᱮᱫ ᱪᱤᱠᱟᱹ ᱞᱟᱹᱠᱛᱤ ᱠᱟᱱ ᱛᱟᱵᱚᱱᱟ? ᱟᱵᱚᱣᱟᱜ ᱥᱚᱢᱟᱫᱷᱟᱱ ᱫᱚ ᱚᱠᱟ ᱠᱟᱱᱟ? ᱯᱨᱚᱵᱞᱮᱢ ᱫᱚᱵᱚᱱ ᱧᱮᱞ ᱮᱫᱟ ᱡᱮ ᱚᱱᱠᱟ ᱥᱚᱢᱚᱥᱥᱟ ᱢᱤᱫᱴᱮᱱ ᱛᱤᱸᱜᱩᱱ ᱠᱟᱱᱟ᱾ ᱛᱚ ᱥᱚᱢᱚᱥᱥᱟ ᱨᱮᱱᱟᱜ ᱥᱚᱢᱟᱫᱷᱟᱱ ᱫᱚ ᱚᱠᱟ ᱠᱟᱱᱟ? ᱪᱤᱠᱟᱹ ᱛᱮᱵᱚᱱ ᱵᱟᱧᱪᱟᱜᱼᱟ? ᱛᱟᱦᱚᱞᱮ ᱱᱚᱝᱠᱟ ᱡᱩᱫᱤ ᱟᱵᱚ ᱡᱩᱫᱤ ᱡᱳᱨ ᱡᱚᱵᱚᱥᱛᱤ ᱠᱟᱛᱮ ᱠᱚ ᱤᱥᱟᱹᱭ ᱦᱚᱪᱚ ᱵᱚᱱᱟ, ᱛᱟᱦᱚᱞᱮ ᱪᱮᱫ ᱞᱮᱠᱟ ᱛᱮᱵᱚᱱ ᱩᱫᱽᱫᱷᱟᱹᱨᱚᱜᱼᱟ? ᱚᱱᱠᱟ ᱵᱟᱝᱵᱚᱱ ᱵᱟᱫᱽᱫᱷᱚ, ᱢᱟᱱᱟᱣ ᱛᱮᱜᱮ ᱞᱟᱹᱠᱛᱤ ᱠᱟᱱ ᱛᱟᱵᱚᱱᱟ, ᱢᱟᱱᱟᱣ ᱜᱮ ᱦᱩᱭᱩᱜ ᱠᱟᱱ ᱛᱟᱵᱚᱱᱟ᱾ ᱪᱤᱠᱟᱹᱛᱮ ᱵᱟᱝᱵᱚᱱ ᱢᱟᱱᱟᱣᱟ? ᱱᱚᱜᱼᱚ ᱱᱚᱝᱠᱟ ᱞᱮᱠᱟᱱᱟᱜ ᱟᱹᱱᱟᱹᱯᱟᱹᱭ ᱦᱩᱭᱩᱜ ᱠᱟᱱᱟ, ᱛᱚ ᱵᱟᱫᱽᱫᱷᱚ ᱛᱮᱜᱮᱢ ᱢᱟᱱᱟᱣᱟ᱾ ᱩᱱᱟᱹᱜ ᱨᱚᱠᱚᱢ ᱥᱤᱥᱴᱮᱢ ᱠᱟᱛᱮ ᱟᱢ ᱡᱩᱫᱤ ᱵᱚᱛᱚᱨ ᱞᱮᱠᱟᱱᱟᱜ ᱢᱤᱫᱴᱮᱱ ᱯᱚᱨᱤᱥᱛᱷᱤᱛᱤ ᱦᱤᱡᱩᱜ ᱛᱟᱢᱟ, ᱛᱟᱦᱚᱞᱮ ᱪᱤᱠᱟᱹᱛᱮ ᱵᱟᱢ ᱢᱟᱱᱟᱣᱟ? ᱛᱟᱦᱚᱞᱮ ᱱᱚᱣᱟ ᱨᱮᱱᱟᱜ ᱥᱚᱢᱟᱫᱷᱟᱱ ᱫᱚ ᱚᱠᱟ ᱠᱟᱱᱟ? ᱥᱚᱢᱟᱫᱷᱟᱱ ᱫᱚ ᱚᱱᱟ ᱯᱟᱸᱡᱟᱭ ᱛᱟᱵᱚᱱ ᱯᱮ ᱥᱟᱱᱟᱢ ᱦᱚᱲ᱾ ᱪᱤᱠᱟᱹ ᱞᱮᱠᱷᱟᱱ ᱱᱚᱣᱟ ᱥᱚᱢᱚᱥᱥᱟ ᱥᱚᱢᱟᱫᱷᱟᱱᱚᱜᱼᱟ? ᱥᱟᱱᱟᱢ ᱦᱚᱲ ᱜᱮᱵᱚᱱ ᱵᱤᱨᱳᱫᱷ ᱮᱫᱟ, ᱟᱹᱰᱤ ᱦᱚᱲ ᱜᱮᱵᱚᱱ ᱵᱤᱨᱳᱫᱷ ᱮᱫᱟ ᱡᱮ ᱤᱥᱟᱹᱭ ᱫᱷᱚᱨᱚᱢ ᱦᱚᱲ ᱫᱚ ᱤᱝᱨᱮᱡᱽ ᱠᱟᱱᱟ ᱠᱚ, ᱥᱟᱱᱛᱟᱲ ᱫᱚ ᱵᱟᱝ ᱠᱟᱱᱟ ᱠᱚ, ᱟᱨ ᱤᱥᱟᱹᱭ ᱫᱷᱚᱨᱚᱢ ᱨᱮᱫᱚ ᱚᱠᱚᱭ ᱦᱚᱸ ᱵᱟᱵᱚᱱ ᱥᱮᱱᱚᱜ ᱢᱟ᱾ ᱠᱤᱱᱛᱩ ᱚᱱᱠᱟ ᱞᱮᱠᱟᱱᱟᱜ ᱟᱹᱱᱟᱹᱭᱯᱷᱟᱹᱭ ᱡᱩᱫᱤ ᱦᱤᱡᱩᱜᱼᱟ, ᱛᱟᱦᱚᱞᱮ ᱪᱤᱠᱟᱹ ᱛᱮᱵᱚᱱ ᱫᱩᱜ ᱫᱟᱨᱟᱢᱟ ᱥᱮ ᱪᱤᱠᱟᱹ ᱛᱮᱵᱚᱱ ᱴᱮᱠᱟᱣ ᱫᱟᱨᱟᱢᱟ ᱥᱮ ᱪᱤᱠᱟᱹᱛᱮ ᱟᱵᱚ ᱫᱚᱵᱚᱱ ᱥᱟᱱᱛᱟᱲ ᱨᱮᱜᱮ ᱵᱚᱱ ᱫᱚᱦᱚ ᱠᱚᱣᱟ? ᱟᱵᱚᱨᱮᱱ ᱥᱟᱱᱛᱟᱲ ᱦᱚᱯᱚᱱ ᱠᱚᱫᱚ ᱥᱟᱱᱛᱟᱲᱟᱜ ᱫᱷᱚᱨᱚᱢ ᱨᱮᱜᱮ ᱵᱚᱱ ᱫᱚᱦᱚ ᱠᱚᱣᱟ ᱪᱤᱠᱟᱹᱛᱮ? ᱥᱟᱹᱨᱤ ᱫᱷᱚᱨᱚᱢ, ᱥᱟᱨᱱᱟ ᱫᱷᱚᱨᱚᱢ, ᱵᱤᱫᱤᱱ ᱫᱷᱚᱨᱚᱢ ᱪᱤᱠᱟᱹ ᱛᱮᱵᱚᱱ ᱚᱱᱟ ᱨᱮᱵᱚᱱ ᱫᱚᱦᱚ ᱠᱚᱣᱟ? ᱱᱚᱣᱟ ᱢᱤᱫᱴᱮᱱ ᱩᱭᱦᱟᱹᱨ ᱨᱮᱱᱟᱜ, ᱪᱤᱱᱛᱟᱹ ᱵᱷᱟᱵᱽᱱᱟ ᱨᱮᱱᱟᱜ ᱠᱟᱛᱷᱟ ᱢᱮᱱᱟᱜᱼᱟ, ᱢᱤᱫᱴᱮᱱ ᱵᱚᱛᱚᱨᱟᱱ ᱢᱤᱫᱴᱮᱱ ᱫᱨᱤᱥᱥᱚ ᱱᱚᱣᱟ ᱫᱚ᱾ ᱛᱚ ᱚᱱᱟᱜᱮ ᱠᱚᱢᱮᱱᱴ ᱫᱟᱨᱟᱭ ᱛᱮ ᱥᱟᱱᱟᱢ ᱦᱚᱲ ᱞᱟᱹᱭ ᱛᱟᱵᱚᱱ ᱯᱮ ᱪᱮᱫ ᱪᱤᱠᱟᱹ ᱞᱟᱹᱠᱛᱤ ᱠᱟᱱ ᱛᱟᱵᱚᱱᱟ, ᱱᱚᱣᱟ ᱨᱮᱱᱟᱜ ᱥᱚᱢᱟᱫᱷᱟᱱ ᱫᱚ ᱚᱠᱟ ᱠᱟᱱᱟ? ᱛᱚ ᱫᱤᱥᱚᱢ ᱨᱮᱱᱟᱜ ᱦᱟᱞᱟᱛ ᱫᱚ ᱟᱹᱰᱤ ᱠᱷᱟᱨᱟᱯ ᱜᱮ ᱧᱮᱞᱚᱜ ᱠᱟᱱᱟ᱾ ᱛᱚ ᱚᱱᱟ ᱠᱷᱟᱹᱛᱤᱨ ᱤᱧ ᱢᱮᱱᱟ ᱥᱟᱱᱟᱢ ᱦᱚᱲ ᱜᱮ ᱫᱤᱥ ᱦᱩᱫᱤᱥ ᱵᱤᱪᱟᱹᱨ ᱫᱷᱟᱨᱟ ᱞᱟᱹᱭ ᱛᱟᱵᱚᱱ ᱯᱮ ᱟᱨ ᱠᱚᱢᱮᱱᱴ ᱛᱟᱵᱚᱱ ᱯᱮ ᱥᱟᱱᱟᱢ ᱦᱚᱲ ᱜᱮ᱾ ᱟᱨ ᱱᱮᱠᱥᱴ ᱵᱷᱤᱰᱤᱭᱳ ᱪᱮᱫ ᱞᱮᱠᱟ ᱥᱮ ᱪᱮᱫ ᱱᱤᱭᱮ ᱴᱚᱯᱤᱠ ᱥᱮ ᱪᱮᱫ ᱴᱚᱯᱤᱠ ᱱᱤᱭᱮ ᱥᱮ ᱪᱮᱫ ᱵᱷᱤᱰᱤᱭᱳ, ᱪᱮᱫ ᱞᱮᱠᱟᱱᱟᱜ ᱵᱷᱤᱰᱤᱭᱳ ᱯᱮ ᱠᱩᱥᱤᱭᱟᱜᱼᱟ ᱥᱮ ᱪᱮᱫ ᱞᱮᱠᱟᱱ ᱵᱷᱤᱰᱤᱭᱳ ᱠᱚᱨᱟᱣ ᱞᱟᱹᱠᱛᱤ ᱠᱟᱱᱟ ᱥᱮ ᱪᱮᱫ ᱞᱮᱠᱟᱱᱟᱜ ᱵᱷᱤᱰᱤᱭᱳ ᱯᱮ ᱯᱟᱸᱡᱟᱭᱮᱫ ᱛᱟᱵᱚᱱᱟ, ᱛᱚ ᱚᱱᱠᱟ ᱞᱮᱠᱟᱱᱟᱜ ᱵᱷᱤᱰᱤᱭᱳ ᱜᱮ ᱵᱮᱱᱟᱣ ᱦᱩᱭᱩᱜᱼᱟ, ᱴᱷᱤᱠ ᱜᱮᱭᱟ? ᱛᱚ ᱠᱚᱢᱮᱱᱴ ᱛᱟᱵᱚᱱ ᱯᱮ ᱥᱟᱱᱟᱢ ᱦᱚᱲ ᱜᱮ᱾ ᱛᱚ ᱴᱷᱤᱠ ᱜᱮᱭᱟ, ᱛᱟᱦᱚᱞᱮ ᱛᱮᱦᱮᱧ ᱵᱷᱤᱰᱤᱭᱳ ᱫᱚ ᱱᱤᱭᱟᱹ ᱫᱷᱟᱹᱵᱤᱡ ᱜᱮ ᱛᱟᱦᱮᱸ ᱠᱟᱱᱟ᱾ ᱟᱫᱚ ᱱᱮᱠᱥᱴ ᱵᱷᱤᱰᱤᱭᱳ ᱨᱮ ᱧᱟᱯᱟᱢᱟ᱾ ᱪᱚᱞᱚ ᱛᱟᱦᱚᱞᱮ ᱥᱟᱱᱟᱢ ᱠᱚᱴᱷᱮᱱ ᱞᱮ ᱥᱟᱨᱦᱟᱣ ᱜᱚᱰ ᱡᱚᱦᱟᱨ᱾